ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱚᱦᱟᱨ᱾ ᱛᱮᱦᱮᱧ ᱫᱚ ᱚᱱᱠᱟ ᱜᱮ ᱟᱨᱦᱚᱸᱧ ᱥᱮᱴᱮᱨ ᱟᱠᱟᱱᱟ ᱢᱤᱫ ᱵᱤᱨᱫᱟᱹᱜᱟᱲ, ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱚᱵᱤᱱᱫᱯᱩᱨ ᱵᱚᱱᱚᱛ ᱨᱮ ᱢᱮᱱᱟᱜ ᱱᱚᱲᱜᱚᱸᱡᱟ, ᱦᱚᱸᱜᱼᱚᱭ ᱱᱟᱜ ᱡᱟᱦᱟᱱᱟᱜ ᱥᱟᱢᱱᱟ ᱨᱮᱵᱚᱱ ᱧᱮᱞ ᱫᱟᱲᱮᱭᱟᱜ ᱠᱟᱱᱟ ᱩᱯᱮᱱᱫᱨᱚᱱᱟᱛᱷ ᱵᱤᱨᱫᱟᱹᱜᱟᱲ᱾ ᱛᱮᱦᱮᱧ ᱱᱚᱰᱮᱱ ᱠᱚ ᱜᱤᱫᱽᱨᱟᱹ ᱢᱤᱫ ᱢᱤᱪᱷᱤᱞ ᱢᱤᱫᱩᱱ ᱨᱮᱠᱚ ᱫᱩᱲᱩᱵ ᱠᱟᱱᱟ, ᱵᱟᱝ ᱫᱚ ᱫᱷᱟᱨᱱᱟ ᱨᱮᱠᱚ ᱫᱩᱲᱩᱵ ᱠᱟᱱᱟ᱾ ᱪᱮᱫ ᱪᱚᱝ ᱛᱟᱨ ᱱᱚᱣᱟ ᱦᱩᱭ ᱠᱟᱱᱟ, ᱚᱱᱟ ᱢᱟ ᱱᱟᱜ ᱴᱷᱟᱹᱣᱠᱟᱹ ᱵᱟᱵᱚᱱ ᱞᱟᱹᱭ ᱫᱟᱲᱮᱭᱟᱜ ᱠᱟᱱᱟ᱾ ᱛᱚ ᱱᱩᱠᱩ ᱜᱤᱫᱽᱨᱟᱹ ᱜᱮ ᱱᱟᱜ ᱵᱚᱱ ᱠᱩᱞᱤ ᱠᱚᱣᱟ᱾ ᱚᱱᱟ ᱥᱟᱶᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱜᱩᱨᱩ ᱜᱚᱢᱠᱮᱭᱟᱜ ᱢᱩᱴᱷᱟᱹᱱ ᱦᱚᱸ ᱱᱚᱰᱮ ᱠᱚ ᱵᱚᱸᱜᱟ ᱠᱟᱛᱮ ᱱᱚᱰᱮ ᱠᱚ ᱫᱩᱲᱩᱵ ᱠᱟᱱᱟ᱾ ᱛᱚ ᱱᱩᱠᱩ ᱦᱚᱸᱵᱚᱱ ᱠᱩᱞᱤ ᱠᱚᱣᱟ ᱪᱮᱫ ᱠᱚ ᱟᱹᱲᱤᱥ ᱠᱟᱱᱟ ᱥᱮ ᱪᱮᱫ ᱵᱷᱩᱞ ᱦᱩᱭ ᱠᱟᱱᱟ ᱱᱚᱣᱟ ᱠᱚᱞᱮᱡᱽ ᱨᱮᱱᱟᱜ, ᱚᱱᱟ ᱠᱷᱟᱹᱛᱤᱨ ᱛᱮ ᱩᱱᱠᱩ ᱠᱚ ᱫᱩᱲᱩᱵ ᱠᱟᱱᱟ᱾ ᱚᱱᱠᱟ ᱞᱮᱠᱟᱛᱮ ᱱᱩᱭ ᱵᱤᱴᱤ ᱜᱤᱫᱽᱨᱟᱹ ᱱᱚᱰᱮ ᱵᱚᱱ ᱠᱩᱞᱤ ᱠᱤᱱᱟ, ᱛᱚ ᱩᱱᱠᱤᱱ ᱜᱮᱵᱚᱱ ᱠᱩᱞᱤ ᱠᱤᱱᱟ᱾ ᱢᱟ ᱵᱤᱴᱤ ᱜᱤᱫᱽᱨᱟᱹ ᱛᱤᱸᱜᱩᱱ ᱢᱮᱥᱮ᱾ ᱡᱚᱦᱟᱨ ᱜᱮ᱾ ᱦᱮᱸ, ᱟᱵᱤᱱᱟᱜ ᱧᱩᱛᱩᱢ ᱞᱟᱹᱭ ᱵᱤᱱ᱾ ᱤᱧ ᱫᱚ ᱢᱟᱹᱱᱤ ᱥᱩᱱᱤᱭᱟᱹ ᱥᱚᱨᱮᱱ, ᱡᱟᱦᱟᱸᱭᱟᱜ ᱛᱮᱦᱮᱧ ᱵᱷᱩᱞ ᱤᱫᱤ ᱠᱟᱛᱮ ᱱᱟᱦᱟᱜ ᱞᱮ ᱫᱩᱲᱩᱵ ᱟᱠᱟᱱᱟ ᱜᱮᱴ ᱨᱮ᱾ ᱤᱧᱟᱹᱜ ECC Santali MIL ᱫᱚᱦᱚ ᱞᱮᱫᱟᱹᱧ, ᱠᱤᱱᱛᱩ ᱚᱱᱟ ᱤᱧᱟᱹᱜ ᱥᱟᱵᱡᱮᱠᱴ ᱠᱚ ᱪᱮᱧᱡᱽ ᱟᱠᱟᱫ ᱛᱮ, ᱮᱵᱥᱮᱱᱴ ᱠᱚ ᱚᱞ ᱟᱠᱟᱫ ᱛᱮ ᱤᱧ ᱠᱚ ᱯᱷᱮᱞ ᱦᱚᱪᱚ ᱟᱠᱟᱫᱤᱧᱟ᱾ ᱛᱮᱬᱩ ᱱᱚᱣᱟ ᱠᱚᱞᱮᱡᱽ ᱨᱮᱱ ᱥᱟᱨ ᱛᱟᱠᱚ ᱟᱠᱚ ᱢᱚᱱᱚ ᱤᱪᱪᱷᱟ ᱠᱚ ᱠᱟᱹᱢᱤᱭᱮᱫᱼᱟ, ᱤᱧᱟᱹᱜ ᱞᱟᱭᱤᱯᱷ ᱥᱚᱦᱤᱛᱚ ᱠᱚ ᱠᱷᱮᱲᱚᱭᱮᱫᱼᱟ, ᱤᱧᱟᱹᱜ ᱞᱟᱭᱤᱯᱷ ᱥᱚᱦᱤᱛᱚ ᱠᱚ ᱠᱷᱮᱲᱚᱭᱮᱫᱼᱟ᱾ ᱛᱤᱱᱟᱹᱜ ᱜᱤᱫᱽᱨᱟᱹ ᱚᱱᱠᱟ ᱟᱠᱚᱣᱟᱜ ᱞᱟᱭᱤᱯᱷ ᱥᱚᱦᱤᱛᱚ ᱠᱚ ᱠᱷᱮᱲᱚᱭᱮᱫᱼᱟ, ᱚᱱᱟ ᱫᱚ ᱵᱟᱝ ᱞᱟᱹᱭ ᱫᱟᱲᱮᱭᱟᱜ ᱠᱟᱱᱟ᱾ ᱛᱮᱦᱮᱧ ᱤᱧᱟᱹᱜ ᱥᱚᱦᱤᱛᱚ ᱠᱚ ᱠᱷᱮᱲᱚᱭᱟ, ᱜᱟᱯᱟ ᱚᱠᱚᱭᱟᱜ ᱥᱚᱦᱤᱛᱚ ᱠᱚ ᱠᱷᱮᱲᱚᱭᱟ? ᱤᱧ ᱤᱱᱟᱹᱜ ᱫᱤᱱ ᱤᱧᱟᱹᱜ ᱯᱷᱮᱞ ᱡᱚᱛᱚ ᱵᱟᱨᱤᱧ ᱟᱸᱡᱚᱢ ᱠᱮᱜᱼᱟ, ᱤᱧ ᱜᱚᱴᱟ ᱯᱷᱟᱥᱴ ᱰᱤᱵᱷᱤᱡᱚᱱ ᱯᱞᱟᱥ ᱡᱩᱫᱤ ᱯᱷᱮᱞᱚᱜᱼᱟᱭ, ᱢᱟᱱᱮ ᱚᱱᱟ ᱦᱚᱸ ᱥᱟᱨ ᱛᱟᱠᱚᱣᱟᱜ ᱵᱷᱩᱞ ᱛᱮ, ᱛᱚᱵᱮ ᱟᱡᱟᱜ ᱢᱟᱱᱚᱥᱤᱠᱚ ᱡᱚᱱᱛᱨᱚᱱᱟ ᱛᱤᱱᱟᱹᱜ ᱛᱟᱦᱮᱱᱟ ᱚᱱᱟ ᱫᱚ ᱚᱠᱚᱭ ᱵᱟᱲᱟᱭᱟ? ᱩᱱᱟᱹᱜ ᱡᱳᱨ ᱤᱱᱟᱹ ᱢᱟᱱᱚᱥᱤᱠᱚ ᱡᱚᱱᱛᱨᱚᱱᱟ ᱠᱚ ᱮᱢ ᱠᱟᱫᱤᱧᱟ᱾ ᱱᱚᱣᱟᱧ ᱫᱟᱹᱵᱤᱭᱟ, ᱚᱠᱚᱭ ᱵᱷᱩᱞ ᱟᱠᱟᱫ ᱩᱱᱤ ᱡᱮ ᱯᱚᱨᱡᱚᱱᱛᱚ ᱫᱚᱱᱰᱚ ᱵᱟᱠᱚ ᱮᱢ ᱟᱠᱟᱫᱮᱭᱟ, ᱩᱱᱟᱹᱜ ᱯᱚᱨᱡᱚᱱᱛᱚ ᱵᱟᱹᱧ ᱟᱲᱟᱜ ᱜᱮᱭᱟ᱾ ᱪᱮᱫ ᱞᱮᱠᱟᱢ ᱵᱩᱡᱷᱟᱹᱣᱮᱫ? ᱚᱱᱠᱟ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱤᱧ ᱫᱚ ᱡᱟᱦᱟᱸᱭ ᱵᱤ ᱵᱷᱩᱞ ᱠᱟᱜ ᱢᱮ, ᱤᱧ ᱫᱚ ᱥᱟᱨ ᱜᱮ, ᱯᱨᱤᱱᱥᱤᱯᱟᱞ ᱥᱟᱨ ᱜᱮ ᱚᱱᱟ ᱫᱚᱧ ᱢᱟᱱᱮ ᱫᱚᱥᱮ ᱠᱟᱱᱟ᱾ ᱱᱚᱣᱟ ᱥᱟᱨ ᱫᱚ ᱛᱤᱱᱟᱹᱜ ᱫᱷᱟᱣ ᱢᱟᱦᱟ ᱫᱟᱹᱵᱤ ᱱᱚᱝᱠᱟᱢ ᱮᱢ ᱠᱟᱣᱫᱮᱭᱟ, ᱱᱚᱝᱠᱟ ᱠᱩᱠᱞᱤ ᱨᱚᱯᱚᱲ ᱠᱚ ᱛᱤᱱᱟᱹᱜ ᱫᱷᱟᱣ ᱦᱩᱭ ᱠᱟᱱᱟ? ᱟᱹᱰᱤ ᱫᱷᱟᱣ ᱦᱩᱭ ᱠᱟᱱᱟ᱾ ᱛᱤᱱ ᱡᱚᱦᱚᱜ ᱪᱮᱫ ᱮ ᱞᱟᱹᱭ ᱠᱟᱜ ᱢᱮᱭᱟ ᱥᱟᱨ? ᱥᱟᱨᱮ ᱞᱟᱹᱭᱮᱜᱼᱟ ᱥᱚᱝᱥᱳᱫᱷᱚᱱ ᱦᱩᱭᱩᱜᱼᱟ, ᱧᱮᱞᱮᱜᱼᱟ ᱞᱮ, ᱚᱱᱠᱟᱭ ᱞᱟᱹᱭᱮᱜᱼᱟ, ᱤᱭᱩᱱᱤᱵᱷᱟᱨᱥᱤᱴᱤ ᱥᱟᱞᱟᱜ ᱤᱧ ᱨᱚᱯᱚᱲ ᱠᱟᱱᱟ, ᱤᱱᱟᱹᱛᱮ᱾ ᱠᱤᱱᱛᱩ ᱴᱷᱤᱠ ᱴᱟᱭᱤᱢ ᱦᱚᱸ ᱵᱟᱭ ᱞᱟᱹᱭ ᱠᱟᱜ ᱡᱮ ᱛᱤᱱᱟᱹᱜ ᱫᱤᱱ᱾ ᱟᱹᱰᱤ ᱫᱤᱱ ᱦᱩᱭᱮᱱᱟ, 2 ᱪᱟᱸᱫᱳ ᱜᱟᱱ ᱦᱩᱭᱮᱱᱟ᱾ ᱯᱷᱟᱥᱴ ᱡᱮᱛᱮ ᱵᱮᱲᱟ ᱨᱮᱡᱟᱞᱴ ᱩᱰᱩᱠᱮᱱ ᱛᱟᱞᱮᱭᱟ, ᱠᱷᱟᱹᱞᱤ ᱨᱳᱞ ᱱᱚᱢᱵᱚᱨ ᱛᱮᱫ ᱦᱮᱡ ᱮᱱ ᱛᱟᱞᱮᱭᱟ, ᱩᱱ ᱡᱚᱦᱚᱜ ᱨᱳᱞ ᱱᱚᱢᱵᱚᱨ ᱵᱟᱝ ᱦᱮᱡ ᱞᱮᱱ ᱛᱤᱧᱟ᱾ ᱚᱱᱟ ᱤᱫᱤ ᱠᱟᱛᱮ ᱦᱚᱸ ᱥᱟᱨ ᱥᱟᱞᱟᱜ ᱤᱧ ᱠᱟᱛᱷᱟ ᱠᱟᱱᱟ, ᱠᱤᱱᱛᱩ ᱥᱟᱨᱮ ᱞᱟᱹᱭᱮᱜᱼᱟ, "ᱦᱚᱣ ᱫᱮᱠᱷᱟ ᱡᱤᱵᱚ, ᱨᱮᱡᱟᱞᱴ ᱟᱥᱩ᱾" ᱨᱮᱡᱟᱞᱴ ᱦᱮᱡ ᱠᱟᱛᱮ ᱡᱮᱛᱮ ᱵᱮᱲᱟᱧ ᱫᱮᱠᱷᱟᱣᱟᱫ ᱠᱚᱣᱟ ᱯᱷᱮᱞ, ᱩᱱ ᱡᱚᱦᱚᱜ ᱠᱤᱱᱛᱩ ᱩᱱᱟᱹᱜ ᱦᱚᱸ ᱵᱟᱠᱚ ᱤᱭᱟᱹ ᱞᱮᱜᱼᱟ᱾ ᱫᱟᱭᱤᱛᱛᱚᱵᱟᱱ ᱵᱟᱠᱚ ᱤᱭᱟᱹ, ᱦᱚᱸ ᱥᱚᱝᱥᱳᱫᱷᱚᱱ ᱠᱚᱨᱟᱡᱤᱵᱚ, ᱚᱱᱠᱟ ᱠᱚ ᱞᱟᱹᱭ ᱠᱮᱫ ᱛᱮ ᱟᱫᱚ ᱠᱚ ᱛᱷᱤᱨ ᱛᱷᱟᱨ ᱟᱠᱟᱱᱟ᱾ ᱡᱮᱛᱮ ᱵᱮᱲᱮ ᱛᱮᱦᱮᱧ ᱤᱧ ᱤᱭᱟᱹᱭᱮᱜᱼᱟ, ᱩᱱ ᱡᱚᱦᱚᱜ ᱠᱚ ᱞᱟᱹᱭᱮᱜᱼᱟ, "ᱵᱟᱝᱟ, ᱟᱢᱮ ᱛᱚ ᱯᱚᱴᱷᱮᱭ ᱫᱮᱭᱪᱷᱩ, ᱟᱨ ᱠᱟᱦᱤᱸᱠᱤ ᱥᱮᱴᱟ ᱴᱟᱭᱤᱢ ᱞᱟᱜᱤᱵᱚ ᱛᱟᱨ ᱴᱷᱤᱠ ᱦᱚᱵᱟ ᱯᱟᱭ, ᱛᱮଣୁ ᱴᱤᱠᱮ ᱴᱟᱭᱤᱢ ᱡᱚᱜ", ᱥᱮᱢᱛᱤ ᱠᱚᱦᱤᱞᱮ ᱦᱚᱵᱚ? ᱠᱤᱱᱛᱩ ᱱᱩᱠᱩ ᱫᱚ ᱟᱵᱚ ᱟᱹᱫᱤᱵᱟᱹᱥᱤ ᱜᱤᱫᱽᱨᱟᱹ ᱠᱩᱲᱤ ᱦᱚᱯᱚᱱ ᱮᱨᱟ ᱠᱟᱱ ᱛᱤᱧ ᱠᱷᱟᱹᱞᱤ ᱚᱱᱟ ᱤᱫᱤ ᱠᱟᱛᱮ ᱯᱟᱞᱮ ᱤᱧ ᱱᱮᱛᱟᱨ ᱠᱚ ᱚᱱᱱᱭᱟᱭᱮᱜᱼᱟ᱾ ᱱᱮᱛᱟᱨ ᱠᱩᱲᱤ ᱜᱤᱫᱽᱨᱟᱹ ᱪᱮᱛᱟᱱ ᱨᱮ ᱛᱤᱱᱟᱹᱜ ᱦᱚᱲ ᱠᱚ ᱠᱩᱲᱤ ᱜᱤᱫᱽᱨᱟᱹ ᱥᱩᱨᱚᱠᱠᱷᱟ ᱞᱟᱹᱜᱤᱫ ᱩᱰᱩᱠ ᱠᱟᱱᱟ, ᱠᱤᱱᱛᱩ ᱟᱞᱮ ᱱᱚᱣᱟ ᱠᱚᱞᱮᱡᱽ ᱜᱤᱫᱽᱨᱟᱹ ᱦᱩᱭ ᱠᱟᱛᱮ ᱟᱞᱮ ᱩᱯᱨᱮ ᱩᱱᱟᱹᱜ ᱚᱱᱱᱟᱪᱟᱨ ᱪᱮᱫ ᱠᱷᱟᱹᱛᱤᱨ ᱦᱩᱭᱩᱜ ᱠᱟᱱᱟ? ᱤᱧᱤᱧ ᱫᱟᱹᱵᱤᱭᱮᱜᱼᱟ ᱡᱮ ᱤᱧ ᱰᱤᱥᱴᱤᱝᱥᱚᱱ ᱥᱚᱦᱤᱛᱚ ᱠᱚ ᱯᱟᱥ ᱠᱟᱹᱧ ᱢᱟ, ᱟᱨ ᱚᱠᱚᱭ ᱵᱷᱩᱞ ᱟᱠᱟᱫ ᱩᱱᱤ ᱫᱨᱤᱲᱷᱚ ᱠᱟᱨᱡᱟᱱᱩᱥᱴᱷᱟᱱ ᱠᱚ ᱜᱨᱚᱦᱚᱬᱟᱭ ᱢᱟ, ᱛᱚᱵᱮ ᱡᱟᱭ ᱤᱧ ᱠᱟᱹᱡ ᱢᱟᱱᱚᱥᱤᱠᱚ ᱥᱟᱱᱛᱤ ᱠᱷᱚᱱ ᱤᱧ ᱟᱥᱣᱟᱥᱚᱱᱤᱧ ᱧᱟᱢᱟ᱾ ᱟᱨ ᱟᱞᱮ ᱡᱷᱚᱛᱚ ᱱᱚᱣᱟ ᱠᱚᱞᱮᱡᱽ ᱨᱮᱱ ᱜᱤᱫᱽᱨᱟᱹ ᱮᱢᱟᱭᱤᱞ ᱥᱟᱱᱛᱟᱲᱤ ᱫᱚᱦᱚ ᱞᱟᱹᱜᱤᱫ ᱛᱮ ᱟᱞᱚ ᱠᱚ ᱱᱚᱝᱠᱟ, ᱢᱟᱱᱮ ᱟᱞᱚ ᱠᱚ ᱫᱷᱚᱢᱚᱠ ᱪᱚᱢᱚᱠ ᱟᱞᱚ ᱠᱚ ᱮᱢᱟ ᱠᱚᱢᱟ, ᱵᱟᱝᱠᱷᱟᱡ ᱱᱚᱣᱟ ᱨᱮᱱᱟᱜ ᱯᱚᱨᱤᱬᱟᱢ ᱫᱚ ᱟᱹᱰᱤ ᱵᱷᱚᱭᱚᱝᱠᱟᱨ ᱦᱩᱭᱩᱜᱼᱟ᱾ ᱱᱩᱠᱩ ᱥᱟᱨ ᱛᱟᱠᱚ ᱟᱠᱚᱣᱟᱜ ᱫᱟᱭᱤᱛᱛᱚᱦᱤᱱᱚᱛᱟ, ᱯᱨᱤᱱᱥᱤᱯᱟᱞ ᱜᱮ ᱚᱱᱠᱟ, ᱯᱨᱤᱱᱥᱤᱯᱟᱞ ᱡᱩᱫᱤ ᱴᱷᱤᱠᱮ ᱛᱟᱦᱮᱱᱟ ᱛᱟᱦᱚᱞᱮ ᱟᱡ ᱞᱟᱛᱟᱨ ᱞᱮᱠᱪᱚᱨ ᱩᱱᱠᱩ ᱴᱷᱤᱠ ᱠᱚ ᱛᱟᱦᱮᱱᱟ᱾ ᱡᱮᱦᱮᱛᱩ ᱯᱨᱤᱱᱥᱤᱯᱟᱞ ᱥᱟᱨ ᱟᱞᱮ ᱥᱴᱩᱰᱮᱱᱴ ᱱᱤᱡᱚᱨ ᱜᱤᱫᱽᱨᱟᱹ ᱞᱮᱠᱟ ᱵᱟᱭ ᱢᱟᱱᱟᱣᱮᱫ ᱞᱮᱭᱟ, ᱛᱮᱬᱩ ᱯᱨᱤᱱᱥᱤᱯᱟᱞ ᱥᱟᱨ ᱦᱚᱸᱞᱮ ᱢᱮᱛᱟᱭ ᱠᱟᱱᱟ, ᱡᱩᱫᱤ ᱜᱤᱫᱽᱨᱟᱹ ᱞᱮᱠᱟ ᱵᱟᱭ ᱧᱮᱞ ᱞᱮᱭᱟ, ᱟᱞᱮ ᱦᱚᱸ ᱟᱞᱮ ᱯᱨᱤᱱᱥᱤᱯᱟᱞ ᱞᱮᱠᱟ ᱵᱟᱞᱮ ᱧᱮᱞᱮᱭᱟ᱾ ᱟᱡ ᱪᱮᱛᱟᱱ ᱨᱮ ᱟᱞᱮ ᱦᱚᱸ ᱚᱱᱠᱟ ᱜᱮᱞᱮ ᱟᱹᱰᱤ ᱟᱭᱢᱟ ᱟᱹᱰᱤ ᱜᱤᱫᱽᱨᱟᱹ᱾ ᱛᱚ ᱡᱟᱦᱟᱱᱟᱜ ᱵᱚᱱ ᱱᱩᱭ ᱵᱤᱴᱤ ᱜᱤᱫᱽᱨᱟᱹ ᱡᱟᱦᱟᱱᱟᱜ ᱱᱟᱦᱟᱜ ᱞᱟᱹᱭ ᱠᱮᱜᱼᱟᱭ, ᱛᱚ ᱱᱚᱰᱮ ᱠᱷᱚᱱᱟᱜ ᱵᱟᱰᱟᱭᱚᱜ ᱠᱟᱱᱟ ᱟᱵᱚ ᱥᱟᱱᱛᱟᱲ ᱜᱟᱛᱟᱠ ᱨᱮᱱ ᱦᱚᱲ ᱴᱷᱮᱱ ᱜᱮ ᱱᱚᱣᱟ ᱱᱟᱦᱟᱪᱟᱨ ᱟᱨ ᱚᱛᱛᱟᱪᱟᱨ ᱫᱚ ᱦᱩᱭᱩᱜ ᱠᱟᱱᱟ᱾ ᱡᱟᱦᱟᱸ ᱛᱤᱱᱟᱹᱜ ᱜᱮ ᱟᱵᱚ ᱵᱤᱨᱫᱟᱹᱜᱟᱲ ᱨᱮ ᱡᱟᱦᱟᱸ ᱛᱤᱱᱟᱹᱜ ᱥᱟᱱᱛᱟᱲ ᱜᱤᱫᱽᱨᱟᱹ ᱯᱟᱹᱴᱷᱩᱣᱟᱹ ᱠᱚ ᱢᱮᱱᱟᱜ ᱠᱚᱣᱟ, ᱛᱚ ᱩᱱᱠᱩ ᱯᱟᱹᱴᱷᱩᱣᱟᱹ ᱪᱮᱛᱟᱱ ᱨᱮᱜᱮ ᱱᱚᱝᱠᱟᱱᱟᱜ ᱱᱟᱦᱟᱪᱟᱨ ᱦᱩᱭᱩᱜ ᱠᱟᱱᱟ᱾ ᱛᱚ ᱱᱩᱭ ᱛᱮᱦᱮᱧ ᱥᱩᱱᱤᱭᱟᱹ ᱥᱚᱨᱮᱱᱟᱜ ᱫᱚ ᱢᱤᱫᱴᱤᱡ ᱠᱮᱥ ᱫᱚ ᱵᱟᱹᱪᱩᱜ ᱟᱱᱟ ᱱᱚᱣᱟ ᱩᱲᱤᱥᱥᱟ ᱨᱮᱫᱚ᱾ ᱛᱚ ᱟᱹᱰᱤ ᱟᱹᱰᱤ ᱜᱟᱱ ᱠᱩᱲᱤ ᱜᱤᱫᱽᱨᱟᱹ ᱪᱮᱛᱟᱱ ᱨᱮ ᱱᱚᱝᱠᱟᱱ ᱱᱟᱦᱟᱪᱟᱨ ᱦᱩᱭᱩᱜ ᱠᱟᱱᱟ᱾ ᱛᱚ ᱱᱚᱣᱟ ᱫᱚ ᱱᱩᱠᱩ ᱡᱟᱦᱟᱸ ᱛᱤᱱᱟᱹᱜ ᱜᱮ ᱯᱨᱤᱱᱥᱤᱯᱟᱞ ᱢᱮᱱᱟᱜ ᱠᱚᱣᱟ, ᱱᱚᱣᱟ ᱫᱚ ᱟᱹᱰᱤ ᱜᱟᱱ ᱜᱮᱠᱚ ᱵᱷᱩᱞᱮᱜᱼᱟ᱾ ᱛᱚ ᱚᱱᱠᱟ ᱞᱮᱠᱟᱛᱮ ᱟᱨ ᱢᱤᱫᱴᱤᱡ ᱱᱚᱰᱮ ᱢᱤᱫᱴᱤᱡ ᱵᱟᱹᱵᱩ ᱜᱤᱫᱽᱨᱟᱹ ᱢᱮᱱᱟᱜ ᱠᱤᱱᱟ, ᱛᱚ ᱩᱱᱠᱤᱱ ᱵᱚᱱ ᱠᱩᱞᱤ ᱠᱤᱱᱟ᱾ ᱛᱚ ᱱᱩᱠᱤᱱ ᱜᱚᱲᱚ ᱥᱚᱯᱚᱦᱚᱫ ᱨᱮ ᱟᱹᱠᱤᱱ ᱛᱤᱱᱟᱹᱜ ᱡᱳᱨ ᱢᱮᱱᱟᱜ ᱠᱤᱱᱟ, ᱛᱤᱱᱟᱹᱜ ᱡᱳᱨ ᱵᱟᱝᱟ᱾ ᱢᱟᱥᱮ ᱟᱹᱵᱤᱱ ᱵᱟᱹᱵᱩ ᱛᱤᱸᱜᱩᱱ ᱵᱤᱱ ᱥᱮ, ᱟᱹᱵᱤᱱ ᱱᱩᱠᱤᱱ ᱠᱩᱲᱤ ᱜᱤᱫᱽᱨᱟᱹ ᱛᱤᱱᱟᱹᱜ ᱡᱳᱨ ᱯᱮ ᱜᱚᱲᱚ ᱟᱠᱟᱫ ᱠᱤᱱᱟ? ᱢᱟ ᱟᱢᱟᱜ ᱧᱩᱛᱩᱢ ᱞᱟᱹᱭ ᱢᱮᱥᱮ᱾ ᱤᱧᱟᱹᱜ ᱧᱩᱛᱩᱢ ᱫᱚ ᱢᱟᱱ ᱱᱚᱵᱤᱱ ᱢᱩᱨᱢᱩ, +3 ᱯᱷᱟᱥᱴ ᱤᱭᱟᱨ᱾ ᱟᱯᱮ ᱪᱮᱫ ᱯᱮ ᱪᱟᱦᱟᱣᱮᱫᱼᱟ ᱢᱟᱥᱮ ᱵᱟᱹᱵᱩ? ᱟᱞᱮ ᱫᱚᱞᱮ ᱪᱟᱦᱟᱣᱮᱫᱼᱟ, ᱟᱞᱮ ᱱᱩᱭ ᱡᱟ +3 ᱯᱷᱟᱭᱱᱟᱞ ᱤᱭᱟᱨ ᱠᱩᱲᱤ ᱜᱤᱫᱽᱨᱟᱹ ᱟᱞᱮᱭᱤᱡ ᱢᱮᱱᱟᱜ, ᱫᱟᱹᱭ ᱦᱚᱲ ᱢᱮᱱᱟᱭᱟ, ᱩᱱᱤᱭᱟᱜ ᱥᱚᱝᱥᱳᱫᱷᱚᱱ ᱦᱩᱭᱩᱜ ᱢᱟ, ᱡᱮ ᱱᱚᱣᱟ ᱡᱮ ᱮᱥᱤᱥᱤ ᱮᱢᱟᱭᱮᱞ ᱥᱟᱱᱛᱟᱲᱤ ᱫᱚᱦᱚ ᱞᱮᱫ ᱫᱚ, ᱚᱱᱟ ᱪᱮᱫᱟᱜ ᱳᱰᱤᱭᱟ ᱠᱚ ᱵᱷᱮᱡᱟ ᱟᱠᱟᱫᱼᱟ? ᱟᱨ ᱤᱭᱩᱱᱤᱵᱷᱟᱨᱥᱤᱴᱤ ᱨᱮᱦᱚᱸ ᱳᱰᱤᱭᱟ ᱜᱮ ᱢᱮᱱᱟᱜ ᱛᱟᱭᱟ, ᱟᱨ ᱮᱵᱥᱮᱱᱴ ᱠᱚ ᱚᱱᱟ ᱳᱰᱤᱭᱟ ᱨᱮᱫᱚ ᱮᱵᱥᱮᱱᱴ ᱠᱚ ᱫᱚᱦᱚ ᱟᱠᱟᱫ ᱛᱟᱭᱟ᱾ ᱪᱮᱫᱟᱜ ᱠᱚ ᱫᱚᱦᱚ ᱟᱠᱟᱫᱼᱟ, ᱚᱱᱟ ᱠᱚᱞᱮ ᱠᱩᱞᱤ ᱵᱩᱡᱷᱟᱹᱣ ᱠᱚᱣᱟ᱾ ᱟᱨ ᱢᱟᱱᱮ ᱱᱩᱭ ᱥᱟᱱᱛᱟᱲᱤ ᱫᱚᱦᱚ ᱟᱠᱟᱫᱼᱟ, ᱚᱱᱟ ᱨᱮᱱᱟᱜ ᱠᱚᱞᱮ ᱠᱩᱞᱤ ᱵᱩᱡᱷᱟᱹᱣ ᱠᱚᱣᱟ᱾ ᱛᱮᱦᱮᱧ ᱛᱤᱱ ᱠᱷᱚᱱᱟᱜ ᱯᱮ ᱫᱩᱲᱩᱵ ᱟᱠᱟᱱᱟ ᱟᱯᱮ ᱱᱚᱣᱟ ᱢᱤᱪᱷᱤᱞ? ᱛᱮᱦᱮᱧ ᱫᱚ ᱱᱚᱣᱟ ᱢᱤᱪᱷᱤᱞ ᱫᱚ 6ᱴᱟ ᱠᱷᱚᱱ ᱜᱮᱞᱮ ᱟᱨᱟᱢᱵᱚ ᱟᱠᱟᱫᱼᱟ᱾ ᱟᱯᱮ ᱱᱚᱣᱟ ᱚᱠᱚᱭ ᱱᱚᱣᱟ ᱥᱟᱨ ᱠᱚ ᱚᱠᱚᱭ ᱠᱚ ᱦᱮᱡ ᱠᱟᱛᱮ ᱪᱮᱫ ᱠᱚ ᱞᱟᱹᱭ ᱠᱟᱜ ᱯᱮᱭᱟ ᱥᱮ ᱵᱟᱝ? ᱦᱚᱸ, ᱞᱟᱹᱭ ᱫᱚᱠᱚ ᱞᱟᱹᱭ ᱠᱟᱜᱼᱟ, ᱯᱨᱤᱱᱥᱤᱯᱟᱞ ᱞᱟᱹᱭᱟ, ᱟᱞᱮ ᱞᱮ ᱵᱩᱡᱷᱟᱹᱣᱟ᱾ ᱢᱟᱱᱮ ᱩᱱᱫᱤᱱ ᱠᱷᱚᱱ ᱞᱮ ᱮᱢ ᱠᱟᱫᱮᱭᱟ, ᱱᱚᱣᱟ ᱫᱚᱨᱠᱷᱟᱥᱛᱚ ᱠᱚᱞᱮ ᱮᱢ ᱠᱟᱫᱮᱭᱟ, ᱡᱚᱛᱚᱱᱟᱜ ᱞᱮ ᱮᱢ ᱠᱟᱫᱟ᱾ ᱵᱟᱭ ᱵᱩᱡᱷᱟᱹᱣ ᱠᱷᱟᱱ ᱯᱨᱤᱱᱥᱤᱯᱟᱞ ᱪᱮᱫ ᱯᱮ ᱪᱤᱠᱟᱹᱭᱟ? ᱟᱞᱮ ᱫᱚ ᱠᱚᱞᱮᱡᱽ ᱵᱚᱱᱫ ᱨᱮᱜᱮ ᱞᱮ ᱫᱚᱦᱚᱭᱟ ᱛᱤᱱ ᱵᱷᱳᱨ ᱱᱚᱣᱟ ᱨᱮᱱᱟᱜ ᱥᱚᱢᱟᱫᱷᱟᱱ ᱵᱟᱝ ᱥᱚᱢᱟᱫᱷᱟᱱᱟ᱾ ᱟᱹᱵᱤᱱ ᱢᱟᱱᱮ ᱛᱤᱱᱟᱹᱜ ᱜᱟᱱ ᱯᱟᱹᱴᱷᱩᱣᱟᱹ ᱯᱟᱲᱦᱟᱜ ᱠᱟᱱᱟ, ᱥᱟᱱᱛᱟᱲ ᱯᱟᱹᱴᱷᱩᱣᱟᱹ? ᱟᱹᱰᱤ ᱜᱟᱱ᱾ ᱟᱞᱮ ᱱᱚᱰᱮ ᱫᱚ ᱦᱩᱭᱩᱜ ᱠᱟᱱᱟ, ᱢᱟᱱᱮ ᱟᱞᱮ ᱯᱞᱟᱥ 3 ᱠᱚ ᱟᱨ ᱱᱩᱠᱩ ᱯᱞᱟᱥ 2 ᱢᱮᱥᱟ ᱠᱚᱛᱮ ᱟᱹᱰᱤ, ᱢᱟᱱᱮ ᱤᱱᱠᱟᱹ 500 ᱠᱷᱚᱱ ᱪᱮᱛᱟᱱ ᱜᱮᱞᱮ ᱦᱩᱭᱩᱜᱼᱟ᱾ ᱟᱹᱰᱤ ᱟᱭᱢᱟ ᱥᱟᱨᱦᱟᱣ᱾ ᱛᱚ ᱱᱚᱰᱮ ᱵᱚᱱ ᱧᱮᱞ ᱠᱮᱜᱼᱟ, ᱛᱚ ᱱᱩᱠᱤᱱ ᱱᱟᱦᱟᱜ ᱡᱟᱦᱟᱸᱭ ᱥᱩᱱᱤᱭᱟ ᱥᱚᱨᱮᱱ ᱛᱤᱠᱤᱱ ᱱᱟᱦᱟᱜ ᱡᱩᱫᱤ ᱵᱷᱩᱞ ᱨᱮᱡᱟᱞᱴ ᱦᱮᱡ ᱟᱠᱟᱱᱟ, ᱡᱩᱫᱤ ᱚᱱᱟ ᱨᱮᱱᱟᱜ ᱥᱚᱝᱥᱳᱫᱷᱚᱱ ᱵᱟᱭ ᱦᱩᱭᱩᱜᱼᱟ, ᱮᱱᱠᱷᱟᱱ ᱚᱱᱮ ᱵᱚᱱ ᱧᱮᱞᱮᱫ ᱫᱚ ᱜᱮᱴ ᱨᱮ ᱪᱮᱫ ᱞᱮᱠᱟ ᱛᱟᱞᱟ ᱜᱤᱰᱤ ᱠᱟᱱᱟ, ᱚᱱᱟ ᱜᱮᱴ ᱨᱮ ᱱᱚᱣᱟ ᱢᱟ ᱱᱟᱦᱟᱜ ᱱᱤᱱ ᱢᱟᱨᱟᱝ ᱜᱮᱴ ᱵᱚᱱ ᱧᱮᱞ, ᱱᱤᱱ ᱢᱟᱨᱟᱝ ᱛᱟᱞᱟ ᱵᱚᱱ ᱧᱮᱞᱮᱜᱼᱟ, ᱜᱟᱯᱟ ᱛᱮᱫᱚ ᱟᱨᱦᱚᱸ ᱥᱮᱬᱟ ᱛᱟᱞᱟ ᱱᱟᱦᱟᱜ ᱞᱟᱜᱟᱜᱼᱟ᱾ ᱟᱨ ᱚᱱᱟ ᱫᱚ, ᱟᱨ ᱚᱱᱟ ᱵᱷᱤᱛᱤᱨ ᱫᱚ ᱵᱚᱞᱚ ᱦᱚᱸ ᱵᱟᱝ ᱠᱚ ᱵᱚᱞᱚ ᱫᱟᱲᱮᱭᱟᱜᱼᱟ ᱥᱮ ᱩᱰᱩᱠ ᱦᱚᱸ ᱵᱟᱝ ᱠᱚ ᱩᱰᱩᱠ ᱫᱟᱲᱮᱭᱟᱜᱼᱟ᱾ ᱡᱩᱫᱤ ᱱᱩᱠᱩᱣᱟᱜ ᱫᱟᱹᱵᱤ ᱵᱟᱝ ᱯᱩᱨᱚᱱᱚᱜᱼᱟ, ᱛᱚ ᱟᱹᱰᱤ ᱢᱟᱨᱟᱝ ᱦᱳ ᱦᱟᱞᱞᱟ ᱱᱚᱣᱟ ᱢᱚᱭᱩᱨᱵᱷᱚᱸᱡᱽ ᱮᱨᱤᱭᱟ ᱨᱮ ᱦᱩᱭᱩᱜᱼᱟ ᱢᱮᱱᱛᱮ ᱱᱩᱠᱩ ᱜᱤᱫᱽᱨᱟᱹ ᱴᱷᱮᱱ ᱠᱷᱚᱱᱟᱜ ᱵᱟᱲᱟᱭᱚᱜ ᱠᱟᱱᱟ᱾ ᱢᱟ ᱛᱚᱵᱮ, ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱱᱚᱣᱟ ᱱᱚᱞᱜᱚᱸᱡᱟ ᱠᱚᱞᱮᱡᱽ ᱠᱷᱚᱱᱟᱜ ᱟᱹᱫᱤᱢ ᱠᱷᱮᱨᱣᱟᱲ ᱱᱤᱭᱩᱡᱽ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾